ᱟᱥᱟ ᱢᱟᱹᱡᱷᱤ ᱞᱮᱠᱟᱱ ᱞᱮᱸᱡᱽᱨᱟ ᱞᱤᱰᱟᱨ ᱨᱳᱥᱴ ᱠᱚᱯᱮ, ᱟᱨ ᱚᱱᱠᱟᱱ ᱠᱚ ᱞᱤᱰᱟᱨ ᱫᱚ ᱠᱚᱞᱮᱡᱽ ᱨᱮ ᱚᱱᱠᱟᱢ ᱠᱮᱥ ᱠᱟᱜ ᱠᱚ, ᱡᱮᱢᱚᱱ 24 ᱜᱷᱚᱱᱴᱟ ᱵᱷᱤᱛᱨᱤ ᱨᱮ ᱡᱮᱢᱚᱱᱮᱢ ᱣᱤᱰᱨᱚ᱾ ᱱᱩᱠᱩ ᱪᱮᱛᱟᱱ ᱨᱮ ᱟᱞᱮ ᱡᱟᱹᱨᱩᱲ ᱜᱮ FIR ᱞᱮ ᱮᱢᱟ ᱟᱨ ᱛᱮᱦᱮᱧ ᱵᱷᱤᱛᱨᱤ ᱨᱮᱞᱮ ᱮᱢ ᱞᱟᱹᱜᱤᱫ ᱞᱮ ᱜᱚᱴᱟ ᱢᱩᱨᱩᱠ ᱠᱮᱫᱟ᱾ ᱜᱟᱛᱮ ᱠᱚ, ᱯᱷᱟᱭᱱᱟᱞᱤ ᱫᱤᱞᱤᱯ ᱥᱚᱨᱮᱱ ᱮ FIR ᱠᱮᱫ ᱜᱮᱭᱟ᱾ ᱛᱚᱵᱮ ᱥᱟᱹᱨᱤᱜᱮ ᱱᱚᱝᱠᱟ FIR ᱡᱟᱭᱜᱟ ᱡᱟᱭᱜᱟ ᱠᱷᱚᱡ, ᱯᱨᱚᱛᱤᱴᱤ ᱡᱟᱭᱜᱟ ᱠᱷᱚᱡ ᱥᱟᱱᱟᱢ ᱦᱚᱲ ᱡᱟᱦᱟᱸ ᱛᱤᱱᱟᱹᱜ ᱜᱮ ᱚᱨᱤᱡᱤᱱᱟᱞ ᱥᱟᱱᱛᱟᱞ ᱢᱮᱱᱟᱜ ᱵᱚᱱᱟ, ᱟᱵᱚᱣᱟᱜ ᱠᱟᱞᱪᱟᱨ ᱵᱟᱨᱮᱛᱮ ᱱᱚᱝᱠᱟ ᱩᱞᱴᱟᱹ ᱯᱟᱞᱴᱟ ᱠᱚ ᱨᱚᱲ ᱠᱟᱜᱼᱟ᱾ ᱱᱩᱠᱩ ᱫᱚ ᱥᱤᱫᱷᱟᱹ ᱞᱟᱛᱚ ᱠᱟ ᱵᱷᱩᱛ ᱵᱟᱛᱚ ᱥᱮ ᱱᱟᱦᱤ ᱢᱟᱱᱛᱟ ᱦᱮ᱾ ᱱᱩᱠᱩ ᱫᱚ ᱥᱤᱫᱷᱟᱹ ᱠᱟᱛᱷᱟ ᱨᱮᱱ ᱦᱚᱲ ᱫᱚᱠᱚ ᱵᱟᱝ ᱠᱟᱱᱟ᱾ ᱡᱟᱵ ᱛᱟᱠ ᱱᱩᱠᱩᱣᱟᱜ ᱫᱷᱟᱲᱟ ᱨᱮ ᱵᱟᱝ ᱛᱷᱟᱹᱭᱟᱹ ᱠᱚᱣᱟ, ᱛᱟᱵ ᱛᱟᱠ ᱫᱚ ᱩᱱᱠᱩ ᱵᱟᱠᱚ ᱩᱭᱦᱟᱹᱨᱟ, ᱵᱟᱠᱚ ᱫᱤᱥᱟᱹᱭᱟ ᱡᱮ ᱩᱱᱠᱩ ᱚᱠᱟᱨᱮ ᱢᱮᱱᱟᱜ ᱠᱚᱣᱟ, ᱪᱮᱫ ᱠᱚ ᱪᱮᱠᱟ ᱠᱟᱱᱟ ᱟᱨ ᱚᱠᱟ ᱰᱟᱦᱟᱨ ᱨᱮᱠᱚ ᱪᱟᱞᱟᱜ ᱠᱟᱱᱟ᱾ ᱱᱩᱠᱩ ᱫᱚ ᱡᱮ ᱱᱚᱝᱠᱟᱱ ᱥᱚᱢᱟᱡᱽ ᱵᱤᱨᱳᱫᱷᱤ, ᱱᱚᱝᱠᱟᱱ ᱡᱟᱹᱛ ᱵᱤᱨᱳᱫᱷᱤ ᱚᱠᱚᱭ ᱠᱚᱠᱚ ᱠᱟᱹᱢᱤᱭᱟ, ᱩᱱᱠᱩ ᱪᱮᱛᱟᱱ ᱨᱮ ᱵᱤᱦᱤᱛ ᱵᱮᱵᱚᱥᱛᱷᱟ ᱦᱟᱛᱟᱣ ᱨᱮᱭᱟᱜ ᱢᱤᱫᱴᱮᱱ ᱨᱮᱡᱩᱞᱩᱥᱚᱱ ᱨᱮᱞᱮ ᱦᱮᱡ ᱮᱱᱟ᱾ ᱚᱱᱟ ᱠᱟᱛᱷᱟ ᱜᱮ ᱛᱮᱦᱮᱧ ᱟᱯᱮ ᱡᱚᱛᱚ ᱫᱤᱥᱚᱢ ᱦᱚᱲ ᱞᱮ ᱵᱟᱰᱟᱭ᱾ ᱵᱟᱹᱭᱥᱤ ᱞᱟᱹᱜᱤᱫ ᱞᱮ ᱠᱩᱨᱩᱢᱩᱴᱩᱭᱮᱫᱟ, ᱚᱱᱚᱛᱷᱟ ᱟᱞᱮ ᱞᱮ FIR᱾ ᱟᱥᱟ ᱢᱟᱹᱡᱷᱤ ᱞᱮᱠᱟᱱ ᱞᱮᱸᱡᱽᱨᱟ ᱞᱤᱰᱟᱨ ᱨᱳᱥᱴ ᱠᱚᱯᱮ, ᱟᱨ ᱢᱤᱫᱴᱟᱝ ᱡᱟᱦᱟᱸᱭ ᱜᱩᱛᱤ ᱠᱚᱲᱟ ᱴᱷᱮᱡ ᱛᱤᱱᱟᱹᱜ ᱜᱟᱱ ᱵᱩᱫᱽᱫᱷᱤ ᱥᱮ ᱱᱚᱞᱮᱡᱽ ᱛᱟᱦᱮᱱᱟ, ᱩᱱᱟᱹᱜ ᱜᱟᱱ ᱦᱚᱸ ᱟᱯᱮᱭᱟᱜ ᱵᱚᱦᱚᱜ ᱨᱮ ᱫᱤᱢᱟᱜᱽ ᱥᱮ ᱵᱩᱫᱽᱫᱷᱤ ᱵᱟᱹᱱᱩᱜᱼᱟ᱾ ᱵᱩᱡᱷᱟᱹᱣ ᱫᱟᱯᱮ? ᱛᱚᱵᱮ ᱱᱤᱱᱟᱹᱜ ᱜᱟᱱ ᱪᱮᱠᱟ ᱛᱮᱯᱮ ᱞᱮᱞᱦᱟᱭᱮᱱᱟ? ᱢᱤᱫᱴᱟᱝ ᱠᱚᱞᱮᱡᱽ ᱠᱚᱲᱟ ᱦᱩᱭ ᱠᱟᱛᱮ ᱱᱩᱱᱟᱹᱜ ᱜᱟᱱ ᱪᱮᱠᱟ ᱛᱮᱯᱮ ᱞᱮᱞᱦᱟᱭᱮᱱᱟ? ᱜᱟᱛᱮ ᱠᱚᱧ ᱞᱟᱹᱭ ᱯᱮ ᱠᱟᱱᱟ, ᱱᱩᱠᱩ ᱡᱟᱦᱟᱸᱭ ᱯᱟᱹᱦᱤᱞ ᱠᱞᱤᱯ ᱨᱮ ᱟᱯᱮ ᱯᱮ ᱧᱮᱞ ᱠᱮᱫ ᱠᱚᱣᱟ, ᱱᱩᱠᱩ ᱫᱚ ᱨᱟᱱᱤ ᱠᱟᱛᱷᱟ ᱠᱚᱞᱮᱡᱽ ᱨᱮᱱ ᱯᱟᱹᱴᱷᱩᱣᱟᱹ ᱜᱤᱫᱽᱨᱟᱹ ᱠᱟᱱᱟ ᱠᱚ, ᱠᱚᱞᱮᱡᱽ ᱠᱚᱲᱟ ᱠᱟᱱᱟ ᱠᱚ, ᱥᱮ ᱠᱩᱲᱤ ᱦᱚᱸ ᱥᱮᱞᱮᱫ ᱨᱮ ᱢᱮᱱᱟᱜ ᱠᱚᱣᱟ᱾ ᱡᱟᱭᱦᱳᱠ, ᱵᱷᱤᱰᱤᱭᱳ ᱨᱮᱫᱚ ᱵᱟᱝᱵᱚᱱ ᱧᱮᱞ ᱧᱟᱢᱮᱫ ᱠᱚᱣᱟ᱾ ᱛᱚ ᱱᱩᱠᱩ ᱫᱚ ᱱᱟᱦᱟᱜ ᱦᱚᱲᱟᱜ ᱩᱥᱠᱩᱨ ᱪᱟᱞ ᱪᱩᱜᱽᱞᱤ ᱠᱟᱛᱷᱟ ᱛᱮᱠᱚ ᱪᱟᱞᱟᱜ ᱠᱟᱱᱟ᱾ ᱛᱷᱚᱲᱟ ᱜᱟᱱ ᱦᱚᱸ ᱟᱠᱚᱣᱟᱜ ᱡᱟᱦᱟᱸ ᱵᱚᱦᱚᱜ ᱨᱮᱱᱟᱜ ᱫᱤᱢᱟᱜᱽ ᱡᱟᱦᱟᱸ ᱠᱟᱱᱟ, ᱱᱚᱞᱮᱡᱽ ᱡᱟᱦᱟᱸ ᱠᱟᱱᱟ, ᱵᱟᱝ ᱠᱚ ᱤᱥᱛᱮᱢᱟᱞᱮᱫ ᱠᱟᱱᱟ᱾ ᱠᱷᱟᱹᱞᱤ ᱠᱷᱟᱹᱞᱤ ᱦᱚᱲᱟᱜ ᱠᱟᱛᱷᱟ ᱛᱮ ᱛᱮᱦᱮᱧ ᱪᱮᱛᱟᱱ ᱫᱟᱨᱮ ᱨᱮᱠᱚ ᱫᱮᱡᱚᱜᱚᱜ ᱠᱟᱱᱟ᱾ ᱪᱮ ᱦᱤᱡᱩᱜ ᱠᱟᱱ ᱥᱚᱢᱚᱭ ᱪᱮᱫ ᱦᱩᱭᱩᱜᱼᱟ ᱩᱱᱠᱩ ᱥᱟᱶᱛᱮ, ᱪᱮᱫ ᱪᱤᱠᱟᱹᱜᱼᱟ, ᱚᱱᱟ ᱫᱚ ᱱᱤᱛ ᱦᱟᱹᱨᱤᱡ ᱛᱮ ᱟᱠᱚ ᱱᱤᱡᱮ ᱠᱷᱩᱫ ᱵᱟᱠᱚ ᱵᱟᱲᱟᱭᱟ᱾ ᱜᱟᱛᱮ ᱠᱚᱧ ᱞᱟᱹᱭ ᱯᱮ ᱠᱟᱱᱟ, ᱱᱩᱠᱩ ᱨᱟᱱᱤ ᱠᱟᱛᱷᱟ ᱠᱚᱞᱮᱡᱽ ᱨᱮᱱ ᱡᱟᱦᱟᱸ ᱛᱤᱱᱟᱹᱜ ᱯᱟᱹᱴᱷᱩᱣᱟᱹ ᱜᱤᱫᱽᱨᱟᱹ ᱯᱮ ᱧᱮᱞ ᱠᱮᱫ ᱠᱚᱣᱟ, ᱢᱮᱱᱠᱷᱟᱱ ᱨᱟᱱᱤ ᱠᱟᱛᱷᱟ ᱠᱚᱞᱮᱡᱽ ᱨᱮᱱᱟᱜ ᱡᱟᱦᱟᱸ ᱛᱤᱱᱟᱹᱜ ᱨᱟᱱᱤ ᱠᱟᱛᱷᱟ ᱮᱨᱤᱭᱟ ᱨᱮ ᱠᱚᱞᱮᱡᱽ ᱢᱮᱱᱟᱜᱼᱟ, ᱱᱩᱠᱩ ᱯᱟᱹᱴᱷᱩᱣᱟᱹ ᱜᱤᱫᱽᱨᱟᱹ ᱠᱷᱟᱹᱛᱤᱨ ᱛᱮ ᱥᱟᱱᱟᱢ ᱯᱟᱹᱴᱷᱩᱣᱟᱹ ᱜᱤᱫᱽᱨᱟᱹᱣᱟᱜ ᱚᱯᱚᱢᱟᱱ ᱥᱮ ᱵᱚᱫᱱᱟᱢ ᱦᱩᱭᱩᱜᱚᱜ ᱠᱟᱱᱟ᱾ ᱱᱚᱣᱟ ᱜᱮ ᱥᱟᱹᱨᱤ ᱠᱟᱛᱷᱟ ᱠᱟᱱᱟ᱾ ᱟᱨ ᱱᱚᱝᱠᱟ ᱵᱟᱲᱟᱭᱚᱜ ᱠᱟᱱᱟ ᱡᱮ ᱱᱩᱠᱩ ᱪᱮᱛᱟᱱ ᱛᱮ ᱞᱤᱜᱮᱞ ᱮᱠᱥᱮᱱ, ᱭᱟᱱᱤ ᱠᱤ FIR ᱦᱚᱸ ᱦᱟᱛ ᱪᱩᱠᱟᱹᱣ ᱠᱟᱱᱟ, FIR ᱠᱟᱜ ᱠᱚᱣᱟ ᱠᱚ᱾ ᱛᱚᱵᱮ ᱚᱠᱚᱭ FIR ᱠᱟᱜ ᱠᱚᱣᱟ, ᱚᱱᱟ ᱦᱚᱸᱵᱚᱱ ᱧᱮᱞᱟ ᱥᱮᱵᱚᱱ ᱟᱸᱡᱚᱢᱟ᱾ ᱥᱟᱶᱛᱮ ᱟᱵᱚᱨᱮᱱ ᱢᱟᱹᱡᱷᱤ ᱵᱟᱵᱟ, ᱡᱟᱦᱟᱸᱭ ᱟᱥᱟᱢ ᱢᱟᱹᱡᱷᱤ ᱢᱮᱱᱟᱜ ᱠᱚᱣᱟ, ᱥᱮ ᱟᱵᱚᱨᱮᱱ ᱥᱚᱝᱜᱚᱴᱷᱚᱱ ᱨᱮᱱ ᱵᱚᱭᱦᱟ ᱜᱚᱢᱠᱮ ᱫᱟᱫᱟ ᱛᱟᱠᱚ ᱢᱮᱱᱟᱜ ᱠᱚᱣᱟ, ᱱᱩᱠᱩ ᱦᱚᱸ ᱱᱩᱠᱩ ᱪᱮᱛᱟᱱ ᱛᱮ, ᱱᱩᱠᱩ ᱯᱟᱹᱴᱷᱩᱣᱟᱹ ᱜᱤᱫᱽᱨᱟᱹ ᱪᱮᱛᱟᱱ ᱛᱮ ᱞᱤᱜᱮᱞ ᱮᱠᱥᱮᱱ ᱦᱟᱛ ᱠᱚ ᱠᱩᱨᱩᱢᱩᱴᱩ ᱨᱮᱠᱚ ᱪᱷᱩᱴᱟᱹᱣ ᱠᱟᱱᱟ᱾ ᱟᱹᱰᱤ ᱟᱭᱢᱟ ᱟᱭᱢᱟ ᱥᱟᱨᱦᱟᱣ ᱱᱩᱠᱩ ᱡᱟᱦᱟᱸᱭ ᱱᱚᱣᱟ ᱪᱮᱛᱟᱱ ᱛᱮ ᱞᱤᱜᱮᱞ ᱮᱠᱥᱮᱱ ᱦᱟᱛ ᱠᱚ ᱢᱮᱱᱮᱫ ᱠᱟᱱᱟ, ᱟᱨ ᱡᱟᱦᱟᱸᱭ ᱞᱤᱜᱮᱞ ᱮᱠᱥᱮᱱ ᱦᱟᱛ ᱪᱩᱠᱟᱹᱣ ᱠᱟᱜᱼᱟ, ᱩᱱᱤ ᱦᱚᱸ ᱟᱭᱢᱟ ᱟᱭᱢᱟ ᱥᱟᱨᱦᱟᱣ ᱤᱧ ᱯᱟᱦᱴᱟ ᱥᱮᱫ ᱠᱷᱚᱱ᱾ ᱛᱚ ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭᱟ ᱡᱮ ᱵᱚᱞᱮ ᱚᱠᱚᱭ ᱚᱠᱚᱭ ᱠᱚ ᱞᱤᱜᱮᱞ ᱮᱠᱥᱮᱱ ᱱᱩᱠᱩ ᱯᱟᱹᱴᱷᱩᱣᱟᱹ ᱜᱤᱫᱽᱨᱟᱹ ᱪᱮᱛᱟᱱ ᱛᱮᱠᱚ ᱦᱟᱛ ᱠᱮᱫᱟ᱾ ᱟᱹᱰᱤ ᱦᱩᱥᱤᱭᱟᱹᱨ, ᱟᱹᱰᱤ ᱛᱮ ᱪᱚᱛᱩᱨ ᱠᱚ ᱢᱚᱱᱮᱜ ᱠᱟᱱ ᱛᱟᱦᱮᱱᱟ, ᱟᱹᱰᱤ ᱛᱮ ᱵᱩᱫᱽᱫᱷᱤᱢᱟᱱ ᱠᱚ ᱢᱚᱱᱮᱜ ᱠᱟᱱ ᱛᱟᱦᱮᱱᱟ, ᱢᱮᱱᱠᱷᱟᱱ ᱱᱩᱱᱟᱹᱜ ᱜᱟᱱ ᱠᱚ ᱞᱮᱞᱦᱟᱣᱟ, ᱤᱧ ᱫᱚ ᱯᱟᱹᱦᱤᱞ ᱵᱟᱨ ᱱᱚᱝᱠᱟᱱ ᱞᱮᱞᱦᱟ ᱫᱚᱧ ᱧᱮᱞ ᱡᱚᱝᱟᱜ ᱠᱟᱱᱟ᱾ ᱮᱠᱫᱚᱢ ᱥᱟᱹᱨᱤ ᱠᱟᱛᱷᱟ ᱠᱟᱱᱟ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸ ᱯᱮ ᱧᱮᱞ ᱫᱟᱲᱮᱧ ᱜᱮᱭᱟ, ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱯᱟᱹᱦᱤᱞ ᱨᱮ ᱩᱱᱠᱩ ᱯᱟᱹᱴᱷᱩᱣᱟᱹ ᱜᱤᱫᱽᱨᱟᱹ ᱵᱚᱱ ᱧᱮᱞ ᱠᱮᱫ ᱠᱚᱣᱟ, ᱨᱟᱱᱤᱠᱟᱛᱷᱟ ᱠᱚᱞᱮᱡᱽ ᱨᱮᱱ, ᱨᱟᱱᱤᱠᱟᱛᱷᱟ ᱠᱚᱞᱮᱡᱽ ᱨᱮ ᱮᱨᱤᱭᱟ ᱨᱮᱱ ᱠᱟᱱᱟ ᱠᱚ ᱟᱨᱠᱤ᱾ ᱨᱟᱱᱤᱠᱟᱛᱷᱟ ᱨᱮ ᱠᱚᱞᱮᱡᱽ ᱫᱚ ᱟᱹᱰᱤ ᱟᱭᱢᱟ ᱜᱟᱱ ᱢᱮᱱᱟᱜᱼᱟ, ᱢᱮᱱᱠᱷᱟᱱ ᱨᱟᱱᱤᱠᱟᱛᱷᱟ ᱠᱚᱞᱮᱡᱽ ᱮᱨᱤᱭᱟ ᱨᱮᱱ ᱠᱟᱱᱟ ᱠᱚ ᱱᱩᱠᱩ ᱠᱚᱲᱟ ᱜᱤᱫᱽᱨᱟᱹ ᱫᱚ, ᱯᱟᱹᱴᱷᱩᱣᱟᱹ ᱜᱤᱫᱽᱨᱟᱹ ᱫᱚ᱾ ᱢᱮᱱᱠᱷᱟᱱ ᱱᱩᱠᱩᱣᱟᱜ ᱵᱚᱦᱚᱜ ᱨᱮ ᱱᱩᱱᱟᱹᱜ ᱜᱟᱱ ᱦᱚᱸ ᱵᱩᱫᱽᱫᱷᱤ ᱵᱟᱹᱱᱩᱜ ᱛᱟᱠᱚᱣᱟ᱾ ᱪᱮᱫᱟᱜ ᱤᱧ ᱢᱮᱱᱫᱟ? ᱠᱟᱨᱚᱱ ᱡᱟᱦᱟᱸ 11 ᱛᱟᱹᱨᱤᱠᱷ ᱦᱤᱞᱳᱜ ᱱᱩᱠᱩᱣᱟᱜ ᱪᱤᱛᱟᱹᱨ ᱵᱷᱟᱭᱨᱟᱞ ᱞᱮᱱᱟ ᱥᱮ ᱯᱳᱥᱴᱟᱨ ᱵᱷᱟᱭᱨᱟᱞ ᱞᱮᱱᱟ, ᱡᱟᱦᱟᱸ ᱠᱟᱞᱪᱟᱨᱟᱞ ᱨᱮᱞᱤ ᱛᱟᱦᱮᱸ ᱠᱟᱱᱟ, ᱡᱟᱦᱟᱸ ᱡᱟᱭᱜᱟ ᱨᱮ ᱟᱵᱚ ᱥᱟᱱᱛᱟᱞ ᱥᱚᱢᱟᱡᱽ ᱨᱮᱱ ᱡᱟᱦᱟᱸᱭ ᱵᱟᱹᱦᱩ ᱡᱟᱶᱟᱭ ᱠᱟᱱᱟ ᱠᱚ, ᱩᱱᱠᱩᱣᱟᱜ ᱪᱤᱛᱟᱹᱨ ᱥᱮ ᱩᱱᱠᱩᱣᱟᱜ ᱯᱳᱥᱴᱟᱨ ᱵᱟᱝ ᱵᱮᱱᱟᱣ ᱠᱟᱛᱮ ᱱᱩᱠᱩ ᱫᱚ ᱰᱩᱯᱞᱤᱠᱮᱴ ᱥᱟᱱᱛᱟᱞᱟᱜ, ᱭᱟᱱᱤ ᱠᱤ ᱠᱚᱱᱵᱷᱟᱨᱴᱮᱰ ᱡᱟᱦᱟᱸᱭ ᱥᱟᱱᱛᱟᱞ ᱢᱮᱱᱟᱜ ᱠᱚᱣᱟ, ᱩᱱᱠᱩᱣᱟᱜ ᱟᱹᱨᱤᱪᱟᱹᱞᱤ ᱠᱚ ᱫᱮᱠᱷᱟᱣ ᱮᱫᱟ᱾ ᱟᱨ ᱯᱳᱥᱴᱟᱨ ᱨᱮᱫᱚ ᱠᱚ ᱚᱞ ᱟᱠᱟᱫᱼᱟ ᱡᱚᱭ ᱥᱟᱱᱛᱟᱞ, ᱥᱟᱱᱛᱟᱞᱤ ᱠᱟᱞᱪᱟᱨ᱾ ᱢᱮᱱᱠᱷᱟᱱ ᱱᱚᱰᱮ ᱵᱷᱮᱜᱟᱨ ᱵᱟᱝ ᱵᱩᱡᱷᱟᱹᱜ ᱠᱟᱱᱟ? ᱮᱠᱵᱟᱨᱮ ᱵᱷᱮᱜᱟᱨ ᱜᱮ ᱛᱟᱵᱚᱱᱟ᱾ ᱛᱮᱦᱮᱧ ᱵᱟᱲᱟᱭ ᱞᱟᱹᱠᱛᱤ ᱠᱟᱱ ᱛᱟᱵᱚᱱᱟ, ᱛᱮᱦᱮᱧ ᱵᱩᱡᱷᱟᱹᱣ ᱞᱟᱹᱠᱛᱤ ᱠᱟᱱ ᱛᱟᱵᱚᱱᱟ ᱵᱚᱭᱦᱟ ᱠᱚ᱾ ᱛᱮᱦᱮᱧ ᱡᱩᱫᱤ ᱵᱟᱝᱵᱚᱱ ᱡᱟᱜᱽᱨᱩᱠᱚᱜᱼᱟ ᱥᱮ ᱵᱟᱝᱵᱚᱱ ᱮᱵᱷᱮᱱᱚᱜᱼᱟ, ᱱᱚᱝᱠᱟ ᱜᱮᱵᱚᱱ ᱡᱟᱹᱯᱤᱫ ᱠᱟᱜᱼᱟ, ᱮᱱᱠᱷᱟᱱ ᱟᱵᱚᱣᱟᱜ ᱥᱛᱷᱤᱛᱤ ᱡᱮᱴᱟ ᱢᱮᱱᱟᱜᱼᱟ, ᱡᱮᱴᱟ ᱟᱵᱚᱣᱟᱜ ᱥᱢᱨᱤᱛᱤ ᱛᱟᱦᱮᱱ ᱠᱟᱱ ᱛᱟᱵᱚᱱᱟ, ᱛᱮᱦᱮᱧ ᱦᱟᱯᱲᱟᱢ ᱵᱤᱫᱟᱹᱞ ᱠᱷᱚᱱ ᱡᱩᱜᱽ ᱡᱩᱜᱽ ᱡᱚᱱᱚᱢ ᱡᱚᱱᱚᱢ ᱫᱷᱚᱨᱮ ᱡᱟᱦᱟᱸ ᱟᱵᱚᱣᱟᱜ ᱥᱢᱨᱤᱛᱤ ᱢᱮᱱᱟᱜᱼᱟ, ᱡᱮ ᱟᱵᱚ ᱵᱚᱱ ᱥᱟᱱᱛᱟᱞ ᱠᱟᱱᱟ ᱢᱮᱱᱛᱮ, ᱱᱚᱣᱟ ᱥᱟᱱᱛᱟᱞ ᱧᱩᱛᱩᱢ ᱥᱢᱨᱤᱛᱤ ᱜᱮ ᱵᱟᱝ ᱛᱟᱦᱮᱱ᱾ ᱱᱚᱝᱠᱟ ᱚᱵᱚᱥᱛᱷᱟ ᱢᱤᱫ ᱫᱤᱱ ᱵᱮᱱᱟᱜ ᱛᱟᱵᱚᱱᱟ᱾ ᱛᱚ ᱚᱱᱟᱛᱤᱧ ᱢᱮᱱᱟ, ᱱᱩᱠᱩ ᱰᱩᱯᱞᱤᱠᱮᱴ ᱥᱟᱱᱛᱟᱞ ᱡᱟᱦᱟᱸᱭ ᱢᱮᱱᱟᱜ ᱠᱚᱣᱟ, ᱨᱟᱱᱤᱠᱟᱛᱷᱟ ᱠᱚᱞᱮᱡᱽ ᱨᱮᱱ ᱩᱱᱠᱩ ᱯᱟᱹᱴᱷᱩᱣᱟᱹ ᱜᱤᱫᱽᱨᱟᱹ ᱢᱮᱱᱟᱜ ᱠᱚᱣᱟ, ᱟᱠᱚᱣᱟᱜ ᱵᱷᱩᱞ ᱛᱨᱩᱴᱤ ᱪᱮᱫ ᱠᱟᱱᱟ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱚᱠᱟ ᱴᱷᱮᱡ ᱠᱷᱚᱡ ᱚᱠᱟ ᱴᱷᱮᱡ ᱫᱟᱜ ᱜᱩᱲᱫᱟᱹᱣ ᱪᱟᱞᱟᱣᱱᱟ, ᱟᱯᱮ ᱦᱩᱫᱤᱥᱚᱜ ᱛᱟᱵᱚᱱ ᱯᱮ᱾ ᱡᱟᱵ ᱚᱱᱟ ᱪᱤᱛᱟᱹᱨ ᱥᱮ ᱯᱳᱥᱴᱟᱨ ᱵᱷᱟᱭᱨᱟᱞ ᱮᱱ ᱛᱟᱠᱚᱣᱟ, ᱚᱱᱟ ᱛᱟᱭᱚᱢ ᱟᱥᱟᱢ ᱢᱟᱹᱡᱷᱤ ᱩᱱᱠᱩ ᱪᱮᱛᱟᱱ ᱨᱮ ᱠᱮᱥ ᱞᱮᱫᱟᱭ᱾ ᱮᱵᱟᱨ ᱠᱮᱥ ᱛᱟᱭᱚᱢ ᱟᱥᱟᱢ ᱢᱟᱹᱡᱷᱤ ᱟᱹᱰᱤ ᱠᱟᱡᱟᱠ ᱜᱩᱱᱟᱹᱱ ᱠᱟᱛᱮ, ᱦᱩᱫᱤᱥ ᱠᱟᱛᱮ ᱚᱱᱟ ᱠᱮᱥ ᱱᱟᱭ ᱩᱴᱷᱟᱹᱣ ᱠᱮᱫᱟ᱾ ᱟᱨ ᱩᱴᱷᱟᱹᱣ ᱛᱟᱭᱚᱢ ᱱᱩᱠᱩ ᱟᱨᱚ ᱵᱷᱤᱰᱤᱭᱳ ᱠᱚ ᱟᱹᱜᱩ ᱠᱮᱫᱟ, ᱪᱮᱫ 24 ᱜᱷᱚᱱᱴᱟ ᱢᱚᱫᱽᱫᱷᱮ ᱨᱮ ᱚᱱᱟ ᱡᱟᱦᱟᱸ FIR ᱠᱟᱱᱟ, ᱚᱱᱟ FIR ᱫᱚ ᱣᱤᱰᱨᱚᱭ ᱢᱮ, ᱟᱨ ᱵᱟᱝᱠᱷᱟᱱ ᱟᱢ ᱪᱮᱛᱟᱱ ᱨᱮ ᱮᱠᱥᱮᱱ ᱞᱮ ᱦᱟᱛᱟᱣᱟ᱾ ᱛᱚ ᱟᱯᱮ ᱫᱚ ᱪᱤᱞᱤ ᱵᱤᱨ ᱠᱟᱱᱟ ᱯᱮ? ᱥᱮ ᱯᱮ ᱪᱤᱞᱤ ᱠᱟᱱᱟ ᱭᱟ? ᱥᱮ ᱜᱩᱱᱰᱟ ᱠᱟᱱᱟ ᱯᱮ? ᱥᱮ ᱯᱮ ᱢᱟᱥᱛᱟᱱ ᱠᱟᱱᱟ? ᱥᱮ ᱯᱮ ᱰᱚᱱ ᱠᱟᱱᱟ? ᱪᱤᱞᱤ ᱠᱟᱱᱟ ᱯᱮ? ᱪᱤᱞᱤ ᱠᱟᱱᱟ ᱯᱮ ᱟᱯᱮ? ᱟᱯᱮ ᱜᱮ ᱞᱟᱹᱴᱩ ᱯᱮ ᱦᱩᱭᱱᱟ? ᱛᱮᱦᱮᱧ ᱪᱷᱟᱛᱨᱚ ᱥᱴᱩᱰᱮᱱᱴ ᱜᱤᱫᱽᱨᱟᱹ ᱠᱟᱱᱟ ᱯᱮ, ᱯᱟᱹᱴᱷᱩᱣᱟᱹ ᱜᱤᱫᱽᱨᱟᱹ ᱠᱟᱱᱟ ᱯᱮ, ᱚᱱᱟ ᱠᱷᱟᱹᱛᱤᱨ ᱛᱮ ᱛᱮᱦᱮᱧ ᱫᱤᱥᱚᱢ ᱦᱚᱲ ᱛᱷᱤᱨ ᱛᱷᱟᱨ ᱢᱮᱱᱟᱜ ᱦᱟᱛᱟᱲ ᱠᱚᱣᱟ᱾ ᱛᱟ ᱵᱚᱞᱮ ᱮ ᱫᱚ ᱵᱟᱝ ᱦᱩᱭᱩᱜᱼᱟ, ᱛᱟ ᱵᱚᱞᱮ ᱮ ᱫᱚ ᱵᱟᱝ ᱦᱩᱭᱩᱜᱼᱟ ᱡᱮ ᱵᱚᱞᱮ ᱛᱷᱤᱨ ᱨᱮᱜᱮ ᱠᱚ ᱛᱟᱦᱮᱱᱟ᱾ ᱛᱮᱦᱮᱧ ᱵᱷᱟᱨᱚᱛ ᱫᱤᱥᱚᱢ ᱥᱟᱱᱛᱟᱞ ᱥᱮ ᱟᱥᱟᱢ ᱥᱟᱱᱛᱟᱞ, ᱡᱟᱦᱟᱸᱭ ᱚᱨᱤᱡᱤᱱᱟᱞ ᱥᱟᱱᱛᱟᱞ ᱠᱟᱱᱟ ᱠᱚ, ᱡᱟᱜᱽᱨᱩᱠ ᱪᱩᱠᱟᱹᱣ ᱠᱟᱱᱟ ᱠᱚ, ᱮᱵᱷᱮᱱ ᱟᱠᱟᱱᱟ ᱠᱚ, ᱵᱮᱸᱜᱮᱫ ᱢᱟᱨᱥᱟᱞ ᱟᱠᱟᱫ ᱠᱚ, ᱛᱚᱵᱮ ᱪᱷᱟᱛᱨᱚ ᱜᱤᱫᱽᱨᱟᱹ ᱠᱟᱱᱮ ᱥᱮ ᱯᱚᱱᱰᱤᱛ ᱠᱟᱱᱮ ᱥᱮ ᱡᱟᱦᱟᱸ ᱛᱤᱱᱟᱹᱜ ᱢᱟᱥᱴᱟᱨ ᱠᱟᱱᱮ, ᱢᱟᱦᱟᱥᱚᱭ ᱠᱟᱱᱮ, ᱡᱩᱫᱤ ᱥᱟᱱᱛᱟᱞᱤ ᱫᱷᱚᱨᱚᱢ ᱨᱮᱱᱟᱜ ᱵᱮᱯᱟᱨ ᱛᱮ ᱥᱚᱢᱟᱡᱽ ᱨᱮ ᱩᱞᱴᱟᱹ ᱯᱟᱞᱴᱟ ᱱᱚᱝᱠᱟᱱ ᱱᱚᱝᱨᱟᱢᱚ ᱪᱷᱚᱵᱤ ᱥᱮ ᱱᱚᱝᱨᱟᱢᱚ ᱠᱟᱛᱷᱟᱭ ᱨᱚᱲᱟ, ᱩᱱᱤᱭᱟᱜ ᱫᱚ ᱤᱠᱟᱹ ᱫᱚ ᱵᱟᱹᱱᱩᱜᱼᱟ᱾ ᱡᱮᱢᱚᱱ ᱠᱤ ᱱᱩᱠᱩ ᱯᱟᱹᱴᱷᱩᱣᱟᱹ ᱜᱤᱫᱽᱨᱟᱹ ᱟᱹᱰᱤ ᱥᱚᱨᱴᱠᱟᱴ ᱛᱮ ᱱᱚᱣᱟ ᱡᱟᱦᱟᱸ ᱢᱟᱢᱞᱟ ᱠᱟᱱᱟ ᱥᱮ ᱜᱷᱚᱴᱱᱟ ᱠᱟᱱᱟ, ᱱᱩᱠᱩ ᱠᱚ ᱥᱩᱞᱴᱟᱣ ᱫᱟᱲᱮ ᱠᱮᱭᱟ ᱥᱮ ᱠᱚ ᱪᱟᱵᱟ ᱫᱟᱲᱮ ᱠᱮᱭᱟ, ᱢᱮᱱᱠᱷᱟᱱ ᱱᱩᱠᱩᱣᱟᱜ ᱞᱟᱛᱟᱨ ᱨᱮ ᱠᱷᱩᱡᱽᱞᱤ ᱦᱩᱭᱩᱜᱚᱜ ᱠᱟᱱᱟ, ᱭᱟᱱᱤ ᱠᱤ ᱵᱟᱵᱟᱫ ᱮᱫ ᱠᱚᱣᱟ᱾ ᱟᱫᱚ ᱱᱚᱣᱟ ᱵᱟᱵᱟᱫ ᱢᱮᱴᱟᱣ ᱞᱟᱹᱜᱤᱫ ᱛᱮ, ᱵᱟᱵᱟᱫ ᱢᱟᱨᱟᱣ ᱞᱟᱹᱜᱤᱫ ᱛᱮᱜᱮ ᱛᱮᱦᱮᱧ ᱟᱵᱚᱨᱮᱱ ᱢᱤᱫ ᱜᱚᱢᱠᱮ ᱢᱮᱱᱟᱭᱟ, ᱡᱟᱦᱟᱸ ᱫᱚ ᱧᱩᱛᱩᱢ ᱠᱟᱱ ᱛᱟᱭᱟ ᱫᱤᱞᱤᱯ ᱥᱚᱨᱮᱱ᱾ ᱩᱱᱤᱭᱟᱜ ᱱᱟᱦᱟᱜ ᱢᱤᱫᱴᱟᱝ ᱯᱷᱮᱥᱵᱩᱠ ᱯᱮᱡᱽ ᱦᱚᱸ ᱢᱮᱱᱟᱜᱼᱟ, ᱟᱨ ᱚᱱᱟ ᱯᱷᱮᱥᱵᱩᱠ ᱢᱟᱫᱽᱫᱷᱚᱢ ᱛᱮᱜᱮ ᱛᱮᱦᱮᱧ ᱩᱱᱤ ᱵᱟᱲᱟᱭ ᱦᱚᱪᱚ ᱟᱠᱟᱫ ᱵᱚᱱᱟ ᱡᱮ ᱵᱚᱞᱮ ᱩᱱᱠᱩ ᱡᱟᱦᱟᱸᱭ ᱨᱟᱱᱤᱠᱟᱛᱷᱟ ᱠᱚᱞᱮᱡᱽ ᱨᱮᱱ ᱡᱟᱦᱟᱸᱭ ᱯᱟᱹᱴᱷᱩᱣᱟᱹ ᱜᱤᱫᱽᱨᱟᱹ ᱢᱮᱱᱟᱜ ᱠᱚᱣᱟ, 20 ᱡᱚᱱ ᱜᱨᱩᱯ ᱠᱚ ᱛᱟᱦᱮᱸ ᱠᱟᱱᱟ, ᱵᱟᱝᱢᱟ ᱱᱚᱝᱠᱟ ᱵᱟᱲᱟᱭᱚᱜ ᱠᱟᱱᱟ ᱥᱟᱶᱛᱮ ᱡᱮ ᱵᱚᱞᱮ ᱩᱱᱠᱩ ᱯᱟᱹᱴᱷᱩᱣᱟᱹ ᱜᱤᱫᱽᱨᱟᱹ ᱫᱚ ᱟᱠᱚᱣᱟᱜ ᱠᱟᱛᱷᱟ ᱞᱮᱠᱟ ᱛᱮᱫᱚ ᱵᱟᱝ ᱠᱚ ᱪᱟᱞᱟᱜ ᱠᱟᱱᱟ᱾ ᱩᱱᱠᱩ ᱛᱟᱭᱚᱢ ᱨᱮ ᱟᱹᱰᱤ ᱟᱭᱢᱟ ᱜᱟᱱ ᱱᱚᱝᱠᱟᱱ ᱪᱩᱜᱽᱞᱤ ᱵᱟᱞᱟ ᱦᱚᱲ ᱢᱮᱱᱟᱜ ᱠᱚᱣᱟ, ᱜᱩᱛᱩ ᱩᱥᱠᱩᱨ ᱦᱚᱲ ᱢᱮᱱᱟᱜ ᱠᱚᱣᱟ, ᱩᱱᱠᱩᱣᱟᱜ ᱠᱟᱛᱷᱟ ᱛᱮᱠᱚ ᱪᱟᱞᱟᱜ ᱠᱟᱱᱟ᱾ ᱟᱨ ᱛᱮᱦᱮᱧ ᱟᱵᱚ ᱥᱟᱱᱛᱟᱞ ᱥᱚᱢᱟᱡᱽ ᱵᱚᱫᱱᱟᱢ ᱥᱮᱱᱟᱜ, ᱚᱯᱚᱢᱟᱱ ᱥᱮᱱᱟᱜ, ᱥᱮ ᱥᱟᱱᱛᱟᱞ ᱥᱚᱢᱟᱡᱽ ᱱᱤᱪᱩ ᱫᱮᱠᱷᱟᱣ ᱥᱮᱱᱟᱜ ᱩᱱᱠᱩ ᱠᱩᱨᱩᱢᱩᱴᱩ ᱨᱮᱠᱚ ᱪᱷᱩᱴᱟᱹᱣ ᱠᱟᱱᱟ᱾ ᱛᱮᱦᱮᱧ ᱩᱱᱠᱩᱣᱟᱜ ᱛᱟᱭᱚᱢ ᱫᱟᱨᱟᱢ, ᱛᱟᱭᱚᱢ ᱵᱤᱫᱟᱹᱞ ᱪᱮᱫ ᱪᱮᱠᱟᱜᱼᱟ, ᱚᱱᱟ ᱫᱚ ᱱᱟᱦᱟᱜ ᱦᱩᱫᱤᱥ ᱛᱮ ᱵᱟᱝ ᱠᱚ ᱧᱟᱢ ᱟᱠᱟᱫᱼᱟ᱾ ᱥᱟᱹᱨᱤᱜᱮ ᱱᱩᱠᱩ ᱫᱚ ᱥᱚᱢᱟᱡᱽ ᱵᱟᱹᱭᱨᱤ ᱠᱟᱱ ᱜᱮᱭᱟ ᱠᱚ᱾ ᱥᱟᱹᱨᱤᱜᱮ ᱱᱩᱠᱩ ᱫᱚ ᱟᱵᱚᱨᱮᱱ ᱥᱟᱱᱛᱟᱞ ᱵᱤᱨᱳᱫᱷᱤ ᱠᱟᱱ ᱜᱮᱭᱟ ᱠᱚ᱾ ᱱᱩᱠᱩ ᱫᱚ ᱮᱠ ᱱᱚᱢᱵᱚᱨ ᱥᱚᱢᱟᱡᱽ ᱵᱤᱨᱳᱫᱷᱤ ᱰᱩᱯᱞᱤᱠᱮᱴ ᱥᱟᱱᱛᱟᱞ ᱠᱟᱱᱟ ᱠᱚ, ᱡᱟᱦᱟᱸᱭ ᱥᱟᱱᱛᱟᱞ ᱟᱵᱚ ᱥᱟᱱᱛᱟᱞ ᱠᱷᱚᱡ ᱠᱚᱱᱵᱷᱟᱨᱴ ᱠᱟᱛᱮ ᱤᱥᱟᱹᱭ ᱨᱮᱠᱚ ᱪᱟᱞᱟᱜ ᱠᱟᱱᱟ᱾ ᱩᱱᱠᱩ ᱫᱚ ᱰᱩᱯᱞᱤᱠᱮᱴ ᱥᱟᱱᱛᱟᱞ ᱠᱟᱱ ᱜᱮᱭᱟ ᱠᱚ᱾ ᱚᱨᱤᱡᱤᱱᱟᱞ ᱥᱟᱱᱛᱟᱞ ᱫᱚ ᱵᱟᱝ ᱠᱚ ᱯᱟᱲᱟᱣ ᱞᱮᱱᱟ᱾ ᱚᱨᱤᱡᱤᱱᱟᱞ ᱥᱟᱱᱛᱟᱞ ᱫᱚ ᱩᱱᱠᱩ ᱠᱚ ᱢᱮᱛᱟ ᱠᱚᱣᱟ ᱡᱟᱦᱟᱸᱭ ᱡᱟᱦᱮᱨ ᱨᱮᱠᱚ ᱯᱩᱡᱟᱹᱭᱮᱫ ᱠᱟᱱ, ᱟᱨ ᱱᱩᱠᱩᱣᱟᱜ ᱫᱚ ᱠᱳᱱᱳ ᱡᱟᱦᱮᱨ ᱨᱮ ᱯᱩᱡᱟᱹ ᱯᱟᱴᱟ ᱨᱤᱛᱤ ᱨᱮᱣᱟᱡᱽ ᱵᱟᱹᱱᱩᱜᱼᱟ᱾ ᱚᱱᱟᱛᱮ ᱱᱩᱠᱩ ᱠᱷᱚᱡ ᱫᱚ ᱟᱵᱚ ᱫᱚ 100 ᱜᱩᱱ, ᱟᱠᱟᱥ ᱟᱨ ᱯᱟᱛᱟᱞ ᱡᱟᱦᱟᱸ ᱢᱮᱱᱟᱜᱼᱟ, ᱩᱱᱟᱹᱜ ᱜᱟᱱ ᱯᱷᱟᱨᱟᱠ ᱢᱮᱱᱟᱜ ᱛᱟᱵᱚᱱᱟ᱾ ᱛᱚᱵᱮ ᱵᱩᱡᱷᱟᱹᱣ ᱞᱟᱹᱠᱛᱤ ᱠᱟᱱ ᱛᱟᱵᱚᱱᱟ ᱟᱵᱚ ᱱᱚᱣᱟ ᱠᱟᱛᱷᱟ, ᱚᱠᱚᱭ ᱠᱟᱱᱟᱭ ᱚᱨᱤᱡᱤᱱᱟᱞ ᱥᱟᱱᱛᱟᱞ, ᱚᱠᱚᱭ ᱠᱟᱱᱟᱭ ᱰᱩᱯᱞᱤᱠᱮᱴ ᱥᱟᱱᱛᱟᱞ᱾ ᱛᱮᱦᱮᱧ ᱡᱩᱫᱤ ᱵᱟᱝᱵᱚᱱ ᱵᱷᱮᱜᱟᱨ ᱞᱮᱠᱚ ᱠᱷᱟᱡ ᱥᱮ ᱵᱟᱝᱵᱚᱱ ᱵᱷᱮᱜᱟᱨ ᱞᱮᱱ ᱠᱷᱟᱡ, ᱛᱮᱦᱮᱧ ᱱᱚᱝᱠᱟ ᱱᱚᱝᱠᱟ ᱛᱮᱜᱮ ᱟᱵᱚ ᱵᱟᱹᱭ ᱵᱟᱹᱭ ᱛᱮᱵᱚᱱ ᱪᱟᱵᱟ ᱤᱫᱤᱜᱼᱟ᱾ ᱟᱨ ᱥᱚᱢᱟᱡᱽ ᱨᱮ ᱟᱹᱰᱤ ᱟᱭᱢᱟ ᱜᱟᱱ ᱤᱭᱩᱴᱩᱵᱟᱨ ᱠᱨᱤᱭᱮᱴᱟᱨ ᱢᱮᱱᱟᱜ ᱠᱚᱣᱟ, ᱢᱮᱱᱠᱷᱟᱱ ᱱᱤᱛᱚᱝ ᱩᱱᱠᱩ ᱛᱷᱤᱨ ᱨᱮ ᱢᱮᱱᱟᱜ ᱠᱚᱣᱟ᱾ ᱪᱮᱫᱟᱜ ᱛᱷᱤᱨ ᱨᱮ ᱢᱮᱱᱟᱜ ᱠᱚᱣᱟ? ᱠᱟᱨᱚᱱ ᱩᱱᱠᱩ ᱫᱚ ᱵᱟᱱᱟᱨ ᱥᱮᱫ ᱠᱷᱚᱡ ᱡᱚᱡᱚᱢ ᱠᱚ ᱠᱟᱱᱟ ᱠᱚ᱾ ᱩᱱᱠᱩᱣᱟᱜ ᱫᱚ ᱵᱟᱨ ᱥᱮᱫ ᱢᱚᱪᱟ ᱢᱮᱱᱟᱜ ᱛᱟᱠᱚᱣᱟ, ᱢᱤᱫᱴᱟᱝ ᱞᱟᱛᱟᱨ ᱥᱮᱫ ᱢᱮᱱᱟᱜ ᱛᱟᱠᱚᱣᱟ, ᱢᱤᱫᱴᱟᱝ ᱪᱮᱛᱟᱱ ᱥᱮᱫ ᱢᱮᱱᱟᱜ ᱛᱟᱠᱚᱣᱟ, ᱵᱟᱱᱟᱨ ᱥᱮᱫ ᱢᱚᱪᱟ ᱢᱮᱱᱟᱜ ᱛᱟᱠᱚᱣᱟ᱾ ᱚᱱᱟ ᱠᱷᱟᱹᱛᱤᱨ ᱛᱮ ᱩᱱᱠᱩ ᱦᱟᱱᱛᱮ ᱦᱚᱸᱠᱚ ᱞᱚᱵᱽ ᱧᱚᱜ ᱠᱟᱱᱟ ᱟᱨ ᱱᱟᱛᱮ ᱦᱚᱸᱠᱚ ᱞᱚᱵᱽ ᱧᱚᱜ ᱠᱟᱱᱟ᱾ ᱱᱟᱛᱮ ᱦᱚᱸᱠᱚ ᱞᱚᱵᱽ ᱧᱚᱜ ᱠᱟᱱᱟ ᱟᱨ ᱦᱟᱱᱛᱮ ᱦᱚᱸᱠᱚ ᱞᱚᱵᱽ ᱧᱚᱜ ᱠᱟᱱᱟ᱾ ᱵᱟᱱᱟᱨ ᱢᱚᱪᱟ ᱛᱮ ᱡᱚᱢ ᱠᱚ ᱢᱮᱱᱮᱫ ᱠᱟᱱᱟ, ᱚᱠᱟᱴᱟᱜ ᱦᱚᱸ ᱯᱟᱹᱥᱩᱲ ᱵᱟᱝ ᱠᱚ ᱢᱮᱱᱮᱫ ᱠᱟᱱᱟ᱾ ᱢᱮᱱᱠᱷᱟᱱ ᱟᱢᱟᱜ ᱥᱚᱢᱟᱡᱽ, ᱟᱭᱟᱜ ᱥᱚᱢᱟᱡᱽ ᱡᱮ ᱪᱟᱵᱟᱜ ᱠᱟᱱᱟ, ᱚᱱᱟ ᱫᱚ ᱟᱨ ᱵᱟᱝ ᱮ ᱦᱩᱫᱤᱥ ᱛᱤᱭᱳᱜᱚᱜ ᱠᱟᱱᱟ᱾ ᱟᱹᱰᱤ ᱛᱮ ᱜᱩᱱᱟᱹᱱ ᱟᱨ ᱦᱩᱫᱤᱥᱚᱜ ᱞᱮᱠᱟᱱ, ᱵᱷᱟᱵᱽᱱᱟᱜ ᱞᱮᱠᱟᱱ ᱠᱟᱛᱷᱟ ᱠᱟᱱᱟ ᱱᱚᱣᱟ ᱫᱚ᱾ ᱜᱟᱛᱮ ᱠᱚ, ᱟᱯᱮ ᱩᱭᱦᱟᱹᱨ ᱛᱟᱵᱚᱱ ᱯᱮ, ᱡᱟᱦᱟᱸ ᱡᱟᱭᱜᱟ ᱨᱮ ᱰᱩᱯᱞᱤᱠᱮᱴ ᱥᱟᱱᱛᱟᱞ ᱠᱚ ᱵᱟᱹᱲᱛᱤ ᱟᱠᱟᱱᱟ, ᱚᱱᱟ ᱡᱟᱭᱜᱟ ᱨᱮ ᱟᱵᱚᱣᱟᱜ ᱥᱳᱥᱚᱱ ᱵᱟᱹᱲᱛᱤ ᱟᱠᱟᱱᱟ, ᱚᱛᱛᱟᱪᱟᱨ, ᱡᱟᱭ ᱡᱩᱞᱩᱢ, ᱠᱚᱪᱞᱚᱱ ᱵᱟᱹᱲᱛᱤ ᱟᱠᱟᱱᱟ᱾ ᱟᱵᱚᱨᱮᱱ ᱢᱟᱹᱡᱷᱤ ᱵᱟᱵᱟ, ᱟᱛᱳ ᱢᱚᱬᱮ ᱢᱟᱹᱡᱷᱤ, ᱡᱟᱦᱟᱸᱭ ᱞᱮᱠᱷᱟ ᱡᱚᱠᱷᱟ ᱦᱚᱲ ᱢᱮᱱᱟᱜ ᱠᱚ ᱛᱟᱵᱚᱱᱟ, ᱩᱱᱠᱩ ᱪᱮᱛᱟᱱ ᱨᱮ ᱦᱟᱛ ᱠᱚ ᱞᱟᱜᱟᱣᱮᱫ ᱠᱟᱱᱟ᱾ ᱱᱩᱠᱩ ᱰᱩᱯᱞᱤᱠᱮᱴ ᱥᱟᱱᱛᱟᱞ ᱪᱮᱫ ᱠᱚ ᱪᱮᱠᱟᱭᱮᱫᱟ? ᱟᱯᱮ ᱫᱤᱥᱚᱢ ᱨᱮ ᱧᱮᱞ ᱠᱚ ᱛᱟᱵᱚᱱ ᱯᱮ, ᱟᱯᱱᱟᱨ ᱟᱯᱱᱟᱨ ᱡᱟᱦᱟᱸᱭ ᱟᱛᱳ ᱨᱮ, ᱯᱨᱚᱛᱤᱴᱤ ᱟᱛᱳ ᱨᱮ ᱩᱱᱠᱩ ᱜᱤᱨᱡᱟᱹ ᱚᱲᱟᱜ ᱠᱚ ᱵᱮᱨᱮᱫ ᱮᱫ ᱠᱟᱱᱟ᱾ ᱛᱚ ᱱᱩᱠᱩ ᱡᱩᱫᱤ ᱛᱮᱦᱮᱧ ᱵᱟᱝᱵᱚᱱ ᱨᱚᱠᱟᱣ ᱠᱚᱣᱟ, ᱵᱟᱝᱵᱚᱱ ᱛᱷᱟᱢᱟᱣ ᱠᱚᱣᱟ, ᱮᱱᱠᱷᱟᱱ ᱫᱟᱨᱟᱭ ᱠᱟᱱ ᱫᱤᱱ ᱨᱮ, ᱦᱟᱯᱮᱱ ᱫᱤᱱ ᱨᱮ ᱟᱵᱚᱣᱟᱜ ᱟᱹᱰᱤ ᱢᱟᱨᱟᱝ ᱵᱤᱯᱚᱫ ᱢᱮᱱᱟᱜᱼᱟ, ᱟᱹᱰᱤ ᱢᱟᱨᱟᱝ ᱢᱩᱥᱠᱤᱞ, ᱟᱹᱰᱤ ᱢᱟᱨᱟᱝ ᱯᱨᱚᱵᱞᱮᱢ ᱦᱩᱭ ᱫᱟᱲᱮᱭᱟᱜᱼᱟ ᱟᱵᱚ ᱥᱟᱶᱛᱮ᱾ ᱛᱚ ᱪᱚᱞᱚ ᱮᱱᱠᱷᱟᱱ ᱠᱟᱛᱷᱟ ᱵᱟᱹᱲᱛᱤ ᱵᱟᱝ ᱠᱟᱛᱮ ᱱᱩᱠᱩ ᱯᱟᱹᱴᱷᱩᱣᱟᱹ ᱜᱤᱫᱽᱨᱟᱹ ᱪᱮᱛᱟᱱ ᱨᱮ ᱡᱟᱦᱟᱸᱭ ᱟᱵᱚᱨᱮᱱ ᱫᱤᱞᱤᱯ ᱜᱚᱢᱠᱮ ᱢᱟᱦᱟᱥᱚᱭ FIR ᱮ ᱫᱟᱨᱡᱽ ᱠᱟᱜᱼᱟᱭ, ᱛᱮᱦᱮᱧ ᱩᱱᱤᱭᱟᱜ ᱠᱟᱛᱷᱟ ᱜᱮ ᱟᱸᱡᱚᱢᱟᱵᱚᱱ, ᱵᱟᱲᱟᱭᱟᱵᱚᱱ ᱟᱨ ᱵᱩᱡᱷᱟᱹᱣ ᱨᱮᱱᱟᱜ ᱵᱚᱱ ᱠᱩᱨᱩᱢᱩᱴᱩᱭᱟ᱾ ᱟᱨ ᱱᱩᱭ ᱞᱮᱠᱟᱜᱮ ᱥᱟᱱᱟᱢ ᱦᱚᱲ ᱢᱤᱞᱮᱛᱮ ᱡᱟᱦᱟᱸᱭ ᱜᱮ ᱟᱵᱚ ᱪᱮᱛᱟᱱ ᱨᱮ ᱟᱠᱨᱚᱢᱚᱱᱮ ᱪᱟᱞᱟᱣᱟ ᱥᱮ ᱟᱵᱚ ᱪᱮᱛᱟᱱ ᱨᱮ ᱥᱳᱥᱚᱱᱟ, ᱟᱵᱚᱣᱟᱜ ᱠᱟᱞᱪᱟᱨ ᱱᱤᱭᱮᱛᱮ, ᱟᱵᱚᱣᱟᱜ ᱫᱷᱚᱨᱚᱢ ᱱᱤᱭᱮᱛᱮ, ᱟᱵᱚᱣᱟᱜ ᱥᱚᱢᱟᱡᱽ ᱱᱤᱭᱮᱛᱮ ᱩᱞᱴᱟᱹ ᱯᱟᱞᱴᱟ ᱠᱟᱛᱷᱟᱭ ᱨᱚᱲᱟ, ᱩᱱᱤ ᱫᱚ ᱤᱠᱟᱹ ᱫᱚ ᱵᱟᱝ ᱜᱟᱱᱚᱜᱼᱟ᱾ ᱪᱟᱦᱮ ᱩᱱᱤ ᱪᱷᱟᱛᱨᱚ ᱠᱟᱱ, ᱥᱴᱩᱰᱮᱱᱴ ᱠᱟᱱ, ᱪᱟᱦᱮ ᱢᱟᱦᱟᱥᱚᱭ ᱠᱟᱱ, ᱯᱷᱟᱫᱟᱨ ᱠᱟᱱ, ᱯᱟᱥᱴᱚᱨ ᱠᱟᱱ, ᱟᱨᱮ ᱡᱟᱦᱟᱸᱭ ᱠᱟᱱ ᱜᱮᱭᱟ, ᱥᱟᱱᱟᱢ ᱦᱚᱲ ᱜᱮ ᱡᱩᱫᱤ ᱱᱚᱝᱠᱟ ᱠᱚ ᱜᱟᱹᱞᱛᱤᱭᱟ, ᱥᱟᱡᱟ ᱧᱟᱢ ᱫᱚ ᱱᱤᱦᱟᱹᱛᱤ ᱡᱟᱹᱨᱩᱲ ᱠᱟᱱ ᱜᱮᱭᱟ᱾ ᱟᱯᱮ ᱯᱮ ᱧᱮᱞ ᱠᱮᱫ ᱜᱮᱭᱟ ᱪᱮᱫ ᱪᱤᱠᱟᱹᱜ ᱠᱟᱱᱟ᱾ ᱛᱮᱦᱮᱧ ᱩᱱᱠᱩ ᱵᱟᱲᱟ ᱵᱟᱲᱟ ᱠᱚ ᱵᱟᱫ ᱮᱫ ᱠᱟᱱᱟ ᱥᱴᱩᱰᱮᱱᱴ, ᱵᱟᱲᱟ ᱵᱟᱲᱟ ᱠᱚ ᱵᱟᱫ ᱮᱫ ᱠᱟᱱᱟ, 24 ᱜᱷᱚᱱᱴᱟ ᱣᱟᱨᱱᱤᱝ ᱞᱮ ᱮᱢᱟᱜ ᱢᱮᱭᱟ, ᱟᱢ ᱚᱱᱟ ᱠᱮᱥ ᱣᱤᱰᱨᱚᱭ ᱢᱮ᱾ ᱛᱚ ᱪᱮᱫ ᱯᱮ ᱧᱟᱢ ᱠᱮᱫᱟ? ᱠᱟᱭᱨᱟ ᱡᱮ ᱩᱨ ᱠᱤᱫᱟᱹᱧ ᱟᱨᱤᱧ ᱡᱚᱢ ᱜᱚᱫ ᱠᱟᱫᱟ᱾ ᱥᱟᱱᱛᱟᱞ ᱥᱚᱢᱟᱡᱽ ᱫᱚ ᱪᱮᱠᱟ ᱤᱱᱟᱹᱜ ᱜᱮ ᱞᱮᱞᱦᱟ ᱯᱮ ᱢᱚᱱᱮ ᱠᱮᱫ ᱠᱚᱣᱟ? ᱥᱟᱱᱛᱟᱞ ᱥᱚᱢᱟᱡᱽ ᱠᱚ ᱛᱷᱤᱨ ᱟᱠᱟᱱ ᱛᱮ ᱟᱞᱚᱯᱮ ᱦᱩᱫᱤᱥᱚᱜᱼᱟ ᱡᱮ ᱵᱚᱞᱮ ᱥᱟᱱᱛᱟᱞ ᱥᱚᱢᱟᱡᱽ ᱫᱚᱠᱚ ᱵᱚᱠᱟ ᱜᱮᱭᱟ᱾ ᱥᱟᱱᱟᱢ ᱠᱚ ᱵᱩᱡᱷᱟᱹᱣ ᱫᱟ, ᱜᱚᱴᱟ ᱵᱷᱟᱨᱚᱛ ᱫᱤᱥᱚᱢ ᱥᱟᱱᱛᱟᱞ ᱟᱯᱮᱭᱟᱜ ᱠᱟᱹᱨᱛᱩᱛ ᱠᱚ ᱧᱮᱞᱮᱫ ᱠᱟᱱᱟ᱾ ᱟᱯᱮ ᱚᱠᱟ ᱦᱚᱨᱟ ᱛᱮᱯᱮ ᱪᱟᱞᱟᱣ ᱞᱟᱦᱟᱜ ᱠᱟᱱᱟ, ᱚᱠᱟ ᱦᱚᱨᱟ ᱛᱮ ᱟᱯᱮ ᱯᱮ ᱛᱟᱲᱟᱢᱮᱫ ᱠᱟᱱᱟ, ᱫᱤᱥᱚᱢ ᱦᱚᱲ ᱠᱚ ᱧᱮᱧᱮᱞ ᱠᱟᱱ ᱜᱮᱭᱟ᱾ ᱛᱚᱵᱮ ᱟᱹᱰᱤ ᱩᱥᱟᱹᱨᱟ ᱜᱮ ᱟᱯᱮ ᱪᱮᱛᱟᱱ ᱛᱮ ᱟᱹᱰᱤ ᱢᱚᱡᱽ ᱛᱮ, ᱟᱹᱰᱤ ᱱᱟᱯᱟᱭ ᱛᱮ, ᱟᱹᱰᱤ ᱠᱮᱴᱮᱡ ᱛᱮ ᱵᱮᱵᱚᱥᱛᱷᱟ ᱦᱩᱭᱩᱜᱚᱜ ᱠᱟᱱᱟ᱾ ᱟᱯᱮ ᱠᱷᱟᱹᱞᱤ ᱧᱮᱞ ᱤᱫᱤ ᱯᱮ ᱞᱟᱦᱟ ᱞᱟᱦᱟᱛᱮ ᱪᱮᱫ ᱪᱤᱠᱟᱹᱜ ᱠᱟᱱᱟ᱾ ᱛᱚ ᱪᱚᱞᱚ ᱮᱱᱠᱷᱟᱱ ᱩᱱᱤ ᱫᱤᱞᱤᱯ ᱜᱚᱢᱠᱮᱭᱟᱜ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱚᱱᱟ ᱛᱟᱭᱚᱢ ᱱᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱡᱮᱢᱚᱱ ᱠᱟᱛᱷᱟᱧ ᱮᱢ ᱞᱮᱫᱟ, ᱚᱱᱠᱟ ᱜᱮ ᱠᱟᱛᱷᱟᱧ ᱫᱚᱦᱚ ᱟᱠᱟᱫᱟ᱾ ᱟᱵᱚ ᱵᱚᱱ ᱵᱟᱲᱟᱭᱟ, 11 ᱯᱷᱮᱵᱽᱨᱩᱣᱟᱨᱤ ᱨᱟᱱᱤᱠᱟᱛᱟ ᱠᱚᱞᱮᱡᱽ ᱨᱮᱱ ᱥᱴᱩᱰᱮᱱᱴ ᱠᱚ ᱡᱟᱦᱟᱸ ᱚᱱᱱᱚᱭ ᱠᱟᱹᱢᱤ ᱠᱚ ᱠᱚᱨᱟᱣ ᱞᱮᱫᱟ, ᱟᱵᱚ ᱥᱟᱱᱟᱢ ᱵᱷᱟᱨᱚᱛ ᱫᱤᱥᱚᱢ ᱨᱮᱱ ᱥᱟᱱᱛᱟᱲ ᱰᱤᱢᱟᱱᱰ ᱵᱚᱱ ᱫᱚᱦᱚ ᱞᱮᱫᱟ, ᱱᱚᱣᱟ ᱩᱱᱱᱚᱭ ᱠᱟᱹᱢᱤ ᱞᱟᱹᱜᱤᱫ ᱛᱮ ᱤᱠᱳ ᱵᱷᱤᱰᱤᱭᱳ ᱠᱚ ᱟᱹᱜᱩᱭ ᱢᱟ, ᱤᱠᱳ ᱠᱚ ᱠᱷᱚᱡᱽ ᱢᱟ᱾ ᱢᱮᱱᱠᱷᱟᱱ ᱟᱥᱟᱢ ᱨᱟᱱᱤᱠᱷᱟᱛᱟ ᱠᱚᱞᱮᱡᱽ ᱨᱮᱱ ᱥᱴᱩᱰᱮᱱᱴ ᱠᱚ ᱡᱟᱦᱟᱸᱭ ᱢᱤᱫᱴᱟᱝ ᱨᱮᱞᱤ ᱠᱚ ᱚᱰᱚᱝ ᱞᱮᱫᱟ, ᱚᱱᱟᱨᱮ ᱠᱨᱤᱥᱪᱟᱱ ᱵᱟᱯᱞᱟ ᱠᱚ ᱩᱫᱩᱜ ᱞᱮᱫᱟ, ᱚᱞ ᱞᱮᱫᱟ ᱠᱚ ᱥᱟᱱᱛᱷᱟᱞ ᱠᱟᱞᱪᱟᱨ, ᱣᱮᱰᱤᱝ ᱚᱯᱷ ᱥᱟᱱᱛᱷᱟᱞ᱾ ᱛᱚ ᱱᱚᱣᱟ ᱨᱮ ᱟᱵᱚ ᱵᱷᱟᱨᱚᱛ ᱫᱤᱥᱚᱢ ᱨᱮ ᱥᱟᱱᱛᱟᱲ ᱟᱹᱰᱤ ᱫᱩᱠ ᱵᱚᱱ ᱵᱩᱡᱷᱟᱹᱣ ᱞᱮᱫᱟ᱾ ᱢᱮᱱᱠᱷᱟᱱ ᱟᱹᱰᱤ ᱟᱹᱰᱤ ᱞᱟᱡᱟᱣ ᱨᱮᱱᱟᱜ ᱠᱟᱛᱷᱟ, ᱨᱟᱱᱤᱠᱷᱟᱛᱟ ᱠᱚᱞᱮᱡᱽ ᱨᱮᱱ ᱜᱤᱫᱽᱨᱟᱹ ᱠᱚ ᱤᱠᱳ ᱵᱟᱠᱚ ᱠᱷᱚᱡᱽ ᱞᱮᱫᱟ᱾ ᱛᱚ ᱯᱷᱟᱭᱱᱟᱞᱤ ᱤᱧᱤᱧ FIR ᱠᱮᱫ ᱛᱟᱵᱚᱱᱟ᱾ ᱦᱚᱞᱟ ᱧᱤᱫᱟᱹ 1:44 ᱢᱤᱱᱤᱴ ᱨᱮ ᱤᱧᱟᱹᱜ ᱠᱚᱢᱯᱞᱮᱱ ᱞᱮᱴᱟᱨ ᱟᱥᱟᱢ ᱯᱩᱞᱤᱥ ᱮ ᱮᱠᱥᱮᱯᱴ ᱠᱟᱫᱟ᱾ ᱧᱮᱞ ᱛᱟᱵᱚᱱ ᱯᱮ ᱤᱧᱟᱹᱜ ᱠᱚᱢᱯᱞᱮᱱ ᱞᱮᱴᱟᱨ, ᱟᱨ ᱱᱚᱜᱼᱚᱭ ᱠᱚ ᱮᱠᱥᱮᱯᱴ ᱠᱟᱫ ᱛᱤᱧᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱫᱤᱞᱤᱯ ᱜᱚᱢᱠᱮᱭᱟᱜ ᱵᱷᱤᱰᱤᱭᱳ ᱛᱟᱦᱮᱸ ᱠᱟᱱᱟ, ᱠᱟᱛᱷᱟ ᱛᱟᱦᱮᱸ ᱠᱟᱱᱟ, ᱟᱵᱚ ᱵᱚᱱ ᱟᱸᱡᱚᱢ ᱠᱮᱫᱟ, ᱧᱮᱞ ᱠᱮᱫᱟ ᱵᱚᱱ ᱟᱨ ᱵᱚᱱ ᱵᱟᱲᱟᱭ ᱠᱮᱫᱟ, ᱦᱮᱸ ᱥᱮ ᱵᱟᱝ? ᱛᱚᱵᱮ ᱥᱟᱹᱨᱤᱜᱮ ᱟᱹᱰᱤ ᱡᱚᱛᱷᱟᱛ ᱡᱚᱛᱷᱟᱛ ᱠᱟᱛᱷᱟ ᱫᱤᱞᱤᱯ ᱜᱚᱢᱠᱮᱭ ᱞᱟᱹᱭᱟᱫ ᱵᱚᱱᱟ᱾ ᱟᱨ ᱟᱵᱚᱣᱟᱜ ᱥᱟᱶᱛᱟ, ᱥᱚᱢᱟᱡᱽ, ᱫᱷᱚᱨᱚᱢ, ᱟᱹᱨᱤᱪᱟᱹᱞᱤ, ᱥᱤᱥᱴᱮᱢ ᱡᱚᱜᱟᱣ ᱡᱚᱛᱚᱱ ᱨᱮᱱᱟᱜ ᱫᱟᱭᱤᱛᱛᱚ ᱫᱚ, ᱠᱚᱨᱛᱚᱵᱵᱚ ᱫᱚ ᱟᱵᱚᱣᱟᱜ ᱠᱟᱱᱟ ᱵᱚᱭᱦᱟ᱾ ᱛᱮᱦᱮᱧ ᱡᱩᱫᱤ ᱟᱵᱚ ᱵᱟᱵᱚᱱ ᱛᱤᱸᱜᱩ ᱜᱟᱸᱰᱮᱱᱟ, ᱦᱟᱯᱮᱱ ᱫᱤᱱ ᱨᱮ ᱟᱵᱚ ᱟᱵᱚᱣᱟᱜ ᱥᱚᱢᱟᱡᱽ ᱠᱷᱚᱱ ᱠᱚ ᱞᱟᱜᱟ ᱩᱰᱩᱠ ᱵᱚᱱᱟ, ᱟᱨ ᱡᱟᱦᱟᱸᱭ ᱰᱩᱯᱞᱤᱠᱮᱴ ᱵᱟᱞᱟ ᱢᱮᱱᱟᱜ ᱠᱚᱣᱟ, ᱩᱱᱠᱩ ᱠᱚ ᱟᱥᱚᱞᱚᱜᱼᱟ, ᱟᱨ ᱩᱱᱠᱩ ᱟᱵᱚᱣᱟᱜ ᱡᱟᱭᱜᱟ ᱫᱚᱠᱷᱚᱞ ᱠᱟᱛᱮ ᱟᱵᱚᱣᱟᱜ ᱡᱟᱦᱟᱸ ᱡᱩᱲᱩ ᱠᱟᱱᱟ, ᱩᱱᱠᱩ ᱠᱚ ᱡᱚᱢᱟ, ᱟᱨ ᱟᱵᱚ ᱫᱚ ᱵᱟᱹᱭ ᱵᱟᱹᱭ ᱛᱮᱠᱚ ᱟᱫ ᱪᱟᱵᱟ ᱵᱚᱱᱟ, ᱟᱠᱚ ᱥᱮᱫ ᱠᱚ ᱥᱮᱞᱮᱫ ᱪᱟᱵᱟ ᱵᱚᱱᱟ᱾ ᱢᱮᱱᱠᱷᱟᱱ ᱟᱵᱚ ᱫᱚ ᱦᱟᱨᱜᱤᱥ ᱱᱚᱝᱠᱟ ᱵᱟᱝᱵᱚᱱ ᱠᱟᱹᱢᱤᱭᱟ, ᱠᱟᱨᱚᱱ ᱪᱮᱫᱟᱜ ᱥᱮ ᱟᱵᱚ ᱫᱚ ᱢᱤᱫᱴᱮᱱ ᱥᱟᱱᱛᱟᱞ ᱠᱟᱱᱟ ᱵᱚᱱ᱾ ᱡᱩᱜᱽ ᱡᱩᱜᱽ ᱡᱚᱱᱚᱢ ᱡᱚᱱᱚᱢ ᱫᱷᱚᱨᱮ ᱡᱟᱵ ᱠᱷᱚᱱ ᱱᱚᱣᱟ ᱯᱨᱤᱛᱷᱤᱵᱤ ᱮᱛᱚᱦᱚᱵ ᱞᱮᱱᱟ, ᱤᱱ ᱠᱷᱚᱱ ᱟᱵᱚ ᱯᱟᱹᱦᱤᱞ ᱢᱟᱹᱱᱢᱤ ᱞᱮᱠᱟᱛᱮ ᱟᱵᱚ ᱱᱚᱣᱟ ᱫᱤᱥᱚᱢ ᱨᱮᱵᱚᱱ ᱦᱮᱡ ᱞᱟᱦᱟ ᱞᱮᱱᱟ᱾ ᱛᱮᱦᱮᱧ ᱟᱵᱚ ᱥᱟᱱᱛᱟᱞ ᱟᱹᱫᱤᱵᱟᱹᱥᱤ ᱡᱟᱦᱟᱸᱭ ᱢᱮᱱᱟᱜ ᱵᱚᱱᱟ, ᱱᱤᱛ ᱨᱮᱱ ᱫᱚ ᱵᱟᱝ ᱠᱟᱱᱟ ᱵᱚᱱ᱾ ᱥᱟᱱᱟᱢ ᱡᱟᱦᱟᱸ ᱛᱤᱱᱟᱹᱜ ᱜᱮ ᱡᱟᱹᱛᱤ ᱢᱮᱱᱟᱜ ᱠᱚᱣᱟ, ᱡᱚᱛᱚ ᱡᱟᱹᱛᱤ ᱠᱷᱚᱱ ᱟᱵᱚ ᱢᱟᱲᱟᱝ ᱨᱮ ᱱᱚᱣᱟ ᱵᱷᱟᱨᱚᱛ ᱫᱤᱥᱚᱢ ᱨᱮ ᱥᱮ ᱱᱚᱣᱟ ᱫᱷᱟᱹᱨᱛᱤ ᱯᱩᱨᱤ ᱨᱮᱵᱚᱱ ᱦᱮᱡ ᱟᱠᱟᱱᱟ᱾ ᱢᱮᱱᱠᱷᱟᱱ ᱱᱚᱣᱟ ᱠᱟᱛᱷᱟ ᱪᱮᱫᱟᱜ ᱵᱟᱝᱵᱚᱱ ᱵᱩᱡᱷᱟᱹᱣ ᱮᱫᱟ? ᱵᱩᱡᱷᱟᱹᱣ ᱞᱟᱹᱠᱛᱤ ᱠᱟᱱ ᱛᱟᱵᱚᱱᱟ, ᱵᱩᱡᱷᱟᱹᱣ ᱡᱟᱹᱨᱩᱲ ᱠᱟᱱ ᱛᱟᱵᱚᱱᱟ, ᱛᱟᱠᱮ ᱟᱵᱚ ᱦᱟᱯᱮᱱ ᱫᱤᱱ ᱨᱮᱵᱚᱱ ᱞᱟᱦᱟ ᱫᱟᱲᱮᱭᱟᱜ ᱢᱟ, ᱟᱵᱚ ᱪᱮᱛᱟᱱ ᱨᱮ ᱱᱚᱝᱠᱟ ᱡᱟᱭ ᱡᱩᱞᱩᱢ ᱠᱚᱪᱞᱚᱱ ᱵᱟᱝᱠᱚ ᱠᱟᱹᱢᱤ ᱫᱟᱲᱮᱭᱟᱜ ᱢᱟ ᱱᱩᱠᱩ ᱰᱩᱯᱞᱤᱠᱮᱴ ᱥᱟᱱᱛᱟᱞ᱾ ᱰᱩᱯᱞᱤᱠᱮᱴ ᱥᱟᱱᱛᱟᱞ ᱠᱷᱚᱱ ᱥᱚᱛᱚᱨᱠ ᱨᱮ, ᱥᱟᱵᱫᱷᱟᱱ ᱨᱮ ᱛᱟᱦᱮᱱ ᱛᱟᱵᱚᱱ ᱯᱮ᱾ ᱠᱟᱨᱚᱱ ᱪᱮᱫᱟᱜ ᱥᱮ ᱡᱟᱦᱟᱸ ᱡᱟᱭᱜᱟ ᱨᱮ ᱰᱩᱯᱞᱤᱠᱮᱴ ᱥᱟᱱᱛᱟᱞ ᱠᱚ ᱵᱟᱹᱲᱛᱤᱜᱼᱟ ᱵᱚᱭᱦᱟ, ᱚᱱᱟ ᱡᱟᱭᱜᱟ ᱨᱮᱫᱚ ᱱᱚᱝᱠᱟ ᱡᱟᱭ ᱡᱩᱞᱩᱢ ᱠᱚᱪᱞᱚᱱ ᱫᱚ ᱚᱵᱚᱥᱥᱳᱭ ᱦᱩᱭᱩᱜ ᱜᱮᱭᱟ᱾ ᱚᱱᱟᱛᱤᱧ ᱢᱮᱱᱟ ᱵᱚᱭᱦᱟ, ᱟᱯᱮ ᱧᱮᱞ ᱴᱷᱤᱠ ᱠᱚ ᱛᱟᱵᱚᱱ ᱯᱮ, ᱚᱠᱚᱭ ᱠᱟᱱᱟᱭ ᱚᱨᱤᱡᱤᱱᱟᱞ ᱥᱟᱱᱛᱟᱞ, ᱚᱠᱚᱭ ᱠᱟᱱᱟᱭ ᱰᱩᱯᱞᱤᱠᱮᱴ ᱥᱟᱱᱛᱟᱞ᱾ ᱱᱤᱦᱟᱹᱛᱤ ᱧᱮᱞ ᱡᱟᱹᱨᱩᱲ ᱫᱚ, ᱧᱮᱞ ᱴᱷᱤᱠᱟᱹᱱ ᱫᱚ ᱱᱤᱦᱟᱹᱛᱤ ᱡᱟᱹᱨᱩᱲ ᱠᱟᱱ ᱜᱮᱭᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ ᱵᱚᱭᱦᱟ᱾ ᱟᱨ ᱱᱚᱝᱠᱟ ᱜᱮ ᱟᱵᱚ ᱥᱚᱢᱟᱡᱽ ᱪᱮᱛᱟᱱ ᱨᱮ ᱡᱟᱦᱟᱸᱭ ᱵᱟᱹᱲᱤᱡ ᱠᱚ ᱵᱮᱵᱚᱦᱟᱨᱟ ᱥᱮ ᱵᱟᱹᱲᱤᱡ ᱠᱟᱛᱷᱟ ᱠᱚ ᱨᱚᱲᱟ, ᱵᱟᱹᱲᱤᱡᱟᱜ ᱠᱚ ᱩᱫᱩᱜᱟ, ᱟᱵᱚᱣᱟᱜ ᱠᱟᱞᱪᱟᱨ ᱫᱷᱚᱨᱚᱢ ᱠᱚ ᱚᱯᱚᱢᱟᱱᱟ, ᱱᱚᱝᱠᱟᱱ ᱦᱚᱲ ᱫᱚ ᱤᱠᱟᱹ ᱫᱚ ᱡᱟᱹᱨᱩᱲ ᱫᱚ ᱵᱟᱝ ᱠᱟᱱᱟ᱾ ᱛᱚ ᱪᱚᱞᱚ ᱮᱱᱠᱷᱟᱱ ᱩᱱᱠᱩ ᱡᱟᱦᱟᱸᱭ ᱟᱵᱚᱨᱮᱱ ᱵᱚᱭᱦᱟ ᱠᱟᱱᱟ ᱠᱚ ᱥᱮ ᱥᱚᱝᱜᱚᱴᱷᱚᱱ ᱨᱮᱱ ᱫᱟᱫᱟ ᱛᱟᱠᱚ ᱠᱟᱱᱟ ᱠᱚ, ᱱᱩᱠᱩ ᱨᱟᱱᱤᱠᱟᱛᱷᱟ ᱠᱚᱞᱮᱡᱽ ᱪᱮᱛᱟᱱ ᱛᱮ ᱡᱟᱦᱟᱸ ᱡᱟᱦᱟᱸ ᱠᱟᱛᱷᱟ ᱠᱚ ᱨᱚᱲ ᱞᱮᱜᱼᱟ, ᱩᱱᱠᱩᱣᱟᱜ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱚᱱᱟ ᱛᱟᱭᱚᱢ ᱱᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱴᱷᱮᱱ ᱱᱮᱦᱚᱨ ᱫᱚᱦᱚᱭᱮᱫᱟ, ᱤᱧ ᱫᱚ ᱨᱟᱱᱤᱠᱟᱛᱷᱟ ᱨᱮᱱ ᱢᱤᱫ ᱥᱚᱢᱟᱡᱽ ᱠᱟᱹᱢᱤᱭᱟᱹ ᱠᱟᱹᱱᱟᱹᱧ ᱟᱨ ᱵᱤᱫᱤᱱ ᱫᱷᱚᱨᱚᱢ ᱨᱮᱱ ᱢᱤᱫ ᱥᱚᱢᱟᱡᱽ ᱠᱟᱹᱢᱤ ᱠᱟᱹᱱᱟᱹᱧ᱾ ᱤᱧᱟᱹᱜ ᱧᱩᱛᱩᱢ ᱫᱚ ᱥᱚᱱᱤᱨᱟᱢ ᱠᱤᱥᱠᱩ᱾ ᱛᱚ ᱟᱞᱮ ᱪᱟᱞᱟᱣᱮᱱ 19 ᱛᱟᱹᱨᱤᱠᱷ ᱦᱚᱞᱟᱱᱚᱜ ᱫᱤᱱ ᱨᱮ, ᱚᱠᱟ ᱫᱚ ᱱᱚᱰᱮ ᱨᱟᱱᱤᱠᱷᱟᱛᱟ ᱠᱩᱢᱜᱩᱲᱤ ᱢᱩᱱᱰᱟᱨᱤ ᱥᱟᱦᱤᱛᱛᱚ ᱥᱚᱵᱷᱟ ᱵᱷᱚᱵᱚᱱ ᱨᱮᱞᱮ ᱡᱟᱨᱣᱟ ᱞᱮᱱᱟ᱾ ᱢᱮᱱᱠᱷᱟᱱ ᱱᱚᱣᱟ ᱡᱟᱨᱣᱟ ᱨᱮ ᱨᱟᱱᱤᱠᱷᱟᱛᱟ ᱚᱧᱪᱚᱞ ᱨᱮᱱ ᱛᱤᱱᱟᱹᱜ ᱫᱚ ᱥᱟᱱᱛᱟᱲ ᱥᱚᱢᱟᱡᱽ ᱨᱮᱱ ᱢᱟᱹᱡᱷᱤ ᱦᱟᱲᱟᱢ ᱥᱮᱞᱮᱫ ᱛᱮ ᱥᱟᱦᱤᱛᱛᱚ ᱥᱚᱵᱷᱟ ᱨᱮᱱ, ᱥᱮᱞᱮᱫ ᱛᱮ ᱥᱟᱦᱤᱛᱛᱚ ᱯᱚᱨᱤᱥᱚᱫᱽ ᱨᱮᱱ, ᱮᱠᱥ ᱠᱚᱵᱨᱟ, ᱮᱠᱥ ᱵᱤᱨᱥᱟ, ᱥᱮᱞᱮᱫ ᱛᱮ ᱟᱥᱟ ᱨᱮᱱ ᱟᱨ ᱢᱤᱢᱤᱫ ᱟᱛᱳ ᱨᱮᱱ ᱢᱟᱹᱡᱷᱤ ᱦᱟᱲᱟᱢ ᱠᱚ ᱥᱟᱱᱟᱢ ᱠᱚ ᱡᱟᱨᱣᱟ ᱞᱮᱱᱟᱞᱮ᱾ ᱟᱨ ᱱᱚᱣᱟ ᱫᱚ ᱪᱟᱞᱟᱣᱮᱱ 11 ᱛᱟᱹᱨᱤᱠᱷ, ᱚᱠᱟ ᱫᱚ ᱠᱚᱞᱮᱡᱽ ᱨᱮᱠᱚ ᱥᱚᱵᱷᱟ ᱡᱟᱛᱨᱟ ᱠᱚ ᱤᱭᱟᱹ ᱞᱮᱫ ᱥᱟᱱᱛᱟᱲ ᱥᱚᱢᱟᱡᱽ ᱨᱮᱭᱟᱜ, ᱢᱮᱱᱠᱷᱟᱱ ᱟᱞᱮ ᱱᱚᱣᱟ ᱜᱮ ᱢᱟᱱᱮ ᱱᱚᱣᱟ ᱨᱮ ᱛᱷᱚᱲᱟ ᱜᱟᱱ ᱚᱸᱰᱮ ᱵᱷᱩᱞ ᱞᱮ ᱧᱮᱞ ᱧᱟᱢ ᱠᱮᱫᱟ, ᱠᱟᱨᱚᱱ ᱚᱠᱟᱴᱟᱜ ᱫᱚ ᱥᱟᱱᱛᱟᱲ ᱥᱚᱢᱟᱡᱽ ᱨᱮᱭᱟᱜ ᱨᱤᱛᱤ ᱱᱤᱛᱤ ᱨᱮ ᱛᱷᱚᱲᱟ ᱵᱟᱝ ᱡᱚᱲᱟᱣ ᱧᱚᱜ ᱞᱮᱱᱟ, ᱠᱟᱨᱚᱱ ᱱᱚᱣᱟ ᱫᱚ ᱥᱟᱱᱛᱟᱲ ᱥᱚᱢᱟᱡᱽ ᱨᱮᱭᱟᱜ ᱫᱚ ᱨᱤᱛᱤ ᱱᱤᱭᱚᱢ ᱫᱚ ᱵᱟᱝ ᱠᱟᱱᱟ᱾ ᱚᱱᱟ ᱤᱭᱟᱹᱛᱮ ᱟᱞᱮ ᱱᱚᱣᱟ ᱫᱚ ᱵᱩᱜᱤᱭᱟᱜ ᱵᱟᱞᱮ ᱢᱮᱛᱟᱣᱫᱟ᱾ ᱟᱨ ᱚᱱᱟ ᱠᱚ ᱵᱤᱥᱚᱭ ᱛᱮᱜᱮ ᱛᱮᱦᱮᱧ ᱦᱚᱸᱞᱮ ᱫᱩᱲᱩᱵ ᱫᱚᱲᱦᱟᱣ ᱠᱟᱱᱟ᱾ ᱟᱨ ᱱᱚᱣᱟ ᱫᱩᱲᱩᱵ ᱨᱮ ᱱᱚᱝᱠᱟᱱᱟᱜ ᱥᱚᱞᱦᱟ ᱦᱩᱭᱱᱟ ᱡᱮ ᱚᱠᱚᱭ ᱠᱚᱫᱚ ᱠᱚᱞᱮᱡᱽ ᱨᱮᱱ ᱥᱴᱩᱰᱮᱱᱴ ᱠᱚ, ᱱᱩᱠᱩ ᱫᱚ ᱚᱠᱚᱭ ᱫᱚ ᱥᱟᱱᱛᱟᱲ ᱥᱚᱢᱟᱡᱽ ᱨᱮᱱ ᱥᱴᱩᱰᱮᱱᱴ ᱠᱚ ᱛᱟᱦᱮᱸ ᱠᱟᱱ, ᱱᱩᱠᱩ ᱫᱚ ᱤᱠᱟᱹ ᱠᱚ ᱠᱚᱭᱱᱟ, ᱢᱮᱱᱠᱷᱟᱱ ᱫᱚ ᱚᱠᱚᱭ ᱫᱚ ᱠᱷᱨᱤᱥᱴᱟᱱ ᱥᱚᱢᱟᱡᱽ ᱨᱮᱱ ᱚᱠᱚᱭ ᱠᱚᱫᱚ ᱥᱴᱩᱰᱮᱱᱴ ᱠᱚ ᱛᱟᱦᱮᱸ ᱠᱟᱱ ᱥᱮ ᱪᱷᱟᱛᱨᱚ ᱠᱚ ᱛᱟᱦᱮᱸ ᱠᱟᱱ, ᱱᱩᱠᱩ ᱠᱚᱫᱚ ᱱᱤᱛ ᱫᱷᱟᱹᱵᱤᱡ ᱛᱮ ᱤᱠᱟᱹ ᱵᱟᱠᱚ ᱠᱷᱚᱡᱽ ᱠᱟᱱᱟ᱾ ᱟᱨ ᱚᱱᱟ ᱤᱭᱟᱹᱛᱮ ᱱᱚᱰᱮ ᱫᱚ ᱱᱚᱣᱟ ᱞᱮ ᱜᱚᱴᱟ ᱢᱤᱫ ᱠᱮᱫᱟ, ᱡᱮᱢᱚᱱ ᱚᱠᱚᱭ ᱠᱚ ᱱᱩᱠᱩ ᱠᱚ ᱥᱴᱩᱰᱮᱱᱴ ᱪᱮᱛᱟᱱ ᱨᱮ ᱚᱠᱚᱭ ᱫᱚ ᱟᱹᱭᱩᱨᱤᱭᱟᱹ ᱠᱚ ᱛᱟᱦᱮᱸ ᱠᱟᱱ ᱥᱮ ᱩᱫᱽᱜᱟᱹᱣᱱᱟ ᱮᱢᱚᱜ ᱠᱚᱠᱚ ᱛᱟᱦᱮᱸ ᱠᱟᱱ, ᱢᱮᱱᱠᱷᱟᱱ ᱱᱩᱠᱩ ᱪᱮᱛᱟᱱ ᱨᱮ ᱟᱞᱮ ᱡᱟᱹᱨᱩᱲ ᱜᱮ FIR ᱞᱮ ᱮᱢᱟ ᱟᱨ ᱛᱮᱦᱮᱧ ᱵᱷᱤᱛᱤᱨ ᱨᱮᱞᱮ ᱮᱢ ᱞᱟᱹᱜᱤᱫ ᱞᱮ ᱜᱚᱴᱟ ᱢᱩᱨᱩᱠ ᱠᱮᱫᱟ᱾ ᱠᱟᱨᱚᱱ ᱪᱮᱫᱟᱜ, ᱦᱚᱞᱟ ᱠᱷᱚᱱ ᱞᱮ ᱡᱟᱨᱣᱟ ᱟᱠᱟᱱᱟ, ᱢᱮᱱᱠᱷᱟᱱ ᱥᱮᱱᱴᱨᱟᱞ ᱴᱤᱢ ᱨᱮᱱ ᱦᱚᱸ ᱟᱥᱩ ᱨᱮᱱ ᱦᱚᱸᱠᱚ ᱛᱟᱦᱮᱸ ᱠᱟᱱᱟ, ᱚᱱᱮᱧ ᱢᱮᱱ ᱠᱮᱫ ᱡᱚᱛᱚ ᱞᱮᱠᱟᱱ ᱫᱚᱞ ᱥᱚᱝᱜᱚᱴᱷᱚᱱ ᱨᱮᱠᱚ ᱛᱟᱦᱮᱸ ᱠᱟᱱᱛᱮ, ᱟᱨ ᱛᱮᱦᱮᱧ ᱫᱷᱟᱹᱵᱤᱡ ᱛᱮ ᱡᱟᱦᱟᱱ ᱚᱱᱟ ᱨᱮᱭᱟᱜ ᱨᱚᱲ ᱨᱩᱣᱟᱹᱲ ᱵᱟᱝ ᱧᱟᱢ ᱟᱠᱟᱱᱟ ᱠᱷᱟᱹᱛᱤᱨᱟᱜ ᱛᱮᱜᱮ ᱛᱮᱦᱮᱧ ᱞᱮ ᱜᱚᱴᱟ ᱢᱩᱨᱩᱠ ᱠᱮᱫᱟ᱾ ᱡᱟᱦᱟᱸ ᱞᱮᱠᱟ ᱠᱷᱟᱡ ᱜᱮ ᱛᱮᱦᱮᱧ ᱫᱚ FIR ᱞᱮ ᱮᱢᱚᱜ ᱞᱟᱹᱜᱤᱫ ᱞᱮ ᱟᱞᱮ ᱫᱚᱞᱮ ᱛᱮᱭᱟᱨ ᱮᱱᱟ ᱟᱨ ᱞᱮ ᱱᱚᱜᱼᱚᱭ ᱞᱮ ᱛᱷᱟᱱᱟ ᱥᱮᱫ ᱞᱮ ᱢᱚᱦᱰᱟᱭᱮᱱᱟ᱾ ᱢᱟ ᱱᱤᱭᱟᱹ ᱨᱚᱲ ᱠᱟᱛᱮ ᱤᱧᱟᱹᱜ ᱨᱚᱲ ᱛᱮᱭᱟᱜ ᱫᱚ ᱱᱚᱰᱮ ᱜᱮ ᱢᱩᱪᱟᱹᱫ ᱠᱮᱫ ᱛᱤᱧᱟᱹ᱾ ᱢᱟ ᱥᱟᱱᱟᱢ ᱠᱚ ᱡᱚᱦᱟᱨ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱵᱟᱲᱟᱭ ᱠᱮᱫᱟ ᱯᱮ ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱥᱟᱹᱨᱤᱜᱮ ᱱᱚᱝᱠᱟ FIR ᱡᱟᱭᱜᱟ ᱡᱟᱭᱜᱟ ᱠᱷᱚᱡ, ᱯᱨᱚᱛᱤᱴᱤ ᱡᱟᱭᱜᱟ ᱠᱷᱚᱡ ᱥᱟᱱᱟᱢ ᱦᱚᱲ ᱡᱟᱦᱟᱸ ᱛᱤᱱᱟᱹᱜ ᱜᱮ ᱚᱨᱤᱡᱤᱱᱟᱞ ᱥᱟᱱᱛᱟᱞ ᱢᱮᱱᱟᱜ ᱵᱚᱱᱟ, ᱟᱵᱚᱣᱟᱜ ᱠᱟᱞᱪᱟᱨ ᱵᱟᱨᱮᱛᱮ ᱱᱚᱝᱠᱟ ᱩᱞᱴᱟᱹ ᱯᱟᱞᱴᱟ ᱠᱚ ᱨᱚᱲ ᱠᱟᱜᱼᱟ᱾ ᱱᱩᱠᱩ ᱫᱚ ᱥᱤᱫᱷᱟᱹ ᱞᱟᱛᱚ ᱠᱟ ᱵᱷᱩᱛ ᱵᱟᱛᱚ ᱥᱮ ᱱᱟᱦᱤ ᱢᱟᱱᱛᱟ ᱦᱮ᱾ ᱱᱩᱠᱩ ᱫᱚ ᱥᱤᱫᱷᱟᱹ ᱠᱟᱛᱷᱟ ᱨᱮᱱ ᱦᱚᱲ ᱫᱚᱠᱚ ᱵᱟᱝ ᱠᱟᱱᱟ᱾ ᱡᱟᱵ ᱛᱟᱠ ᱱᱩᱠᱩᱣᱟᱜ ᱫᱷᱟᱲᱟ ᱨᱮ ᱵᱟᱝ ᱛᱷᱟᱹᱭᱟᱹ ᱠᱚᱣᱟ, ᱛᱟᱵ ᱛᱟᱠ ᱫᱚ ᱩᱱᱠᱩ ᱵᱟᱠᱚ ᱩᱭᱦᱟᱹᱨᱟ, ᱵᱟᱠᱚ ᱫᱤᱥᱟᱹᱭᱟ ᱡᱮ ᱩᱱᱠᱩ ᱚᱠᱟᱨᱮ ᱢᱮᱱᱟᱜ ᱠᱚᱣᱟ, ᱪᱮᱫ ᱠᱚ ᱪᱮᱠᱟ ᱠᱟᱱᱟ ᱟᱨ ᱚᱠᱟ ᱰᱟᱦᱟᱨ ᱨᱮᱠᱚ ᱪᱟᱞᱟᱜ ᱠᱟᱱᱟ᱾ ᱱᱩᱠᱩ ᱫᱚ ᱛᱷᱟᱹᱭᱟᱹ ᱜᱮ ᱡᱟᱹᱨᱩᱲ ᱠᱟᱱᱟ᱾ ᱠᱟᱨᱚᱱ ᱪᱮᱫᱟᱜ ᱥᱮ ᱱᱩᱠᱩ ᱥᱤᱫᱷᱟᱹ ᱠᱟᱛᱷᱟ ᱨᱮᱱ ᱦᱚᱲ ᱠᱚ ᱵᱟᱝ ᱠᱟᱱᱟ᱾ ᱵᱟᱹᱧ ᱢᱮᱱ ᱠᱮᱫᱟ ᱯᱟᱹᱦᱤᱞ ᱨᱮ ᱡᱮ ᱵᱚᱞᱮ ᱢᱤᱫᱴᱟᱝ ᱜᱩᱛᱤ ᱠᱚᱲᱟ ᱴᱷᱮᱡ, ᱥᱤᱭᱟᱹ ᱠᱚᱲᱟ ᱴᱷᱮᱡ ᱛᱤᱱᱟᱹᱜ ᱜᱟᱱ ᱵᱩᱫᱽᱫᱷᱤ ᱢᱮᱱᱟᱜᱼᱟ, ᱱᱩᱠᱩ ᱨᱟᱱᱤ ᱠᱟᱛᱷᱟ ᱠᱚᱞᱮᱡᱽ ᱨᱮᱱ ᱠᱚᱲᱟ ᱴᱷᱮᱡ ᱱᱩᱱᱟᱹᱜ ᱜᱟᱱ ᱵᱩᱫᱽᱫᱷᱤ ᱦᱚᱸ ᱵᱟᱹᱱᱩᱜᱼᱟ, ᱠᱟᱹᱴᱤᱡ ᱪᱩᱞᱩᱝ ᱫᱤᱢᱟᱜᱽ ᱦᱚᱸ ᱵᱟᱹᱱᱩᱜ ᱛᱟᱠᱚᱣᱟ᱾ ᱯᱷᱟᱞᱛᱩ ᱱᱩᱠᱩ ᱠᱚᱞᱮᱡᱽ ᱨᱮᱠᱚ ᱯᱟᱲᱦᱟᱜ ᱠᱟᱱᱟ, ᱟᱹᱣᱲᱤᱱᱟᱜ ᱠᱚ ᱯᱟᱲᱦᱟᱜ ᱠᱟᱱᱟ, ᱠᱷᱟᱹᱞᱤ ᱡᱟᱭᱜᱟ ᱮᱥᱮᱫ, ᱱᱩᱠᱩᱣᱟᱜ ᱱᱚᱞᱮᱡᱽ ᱜᱮ ᱵᱟᱹᱱᱩᱜᱼᱟ᱾ ᱩᱱᱠᱩ ᱮᱴᱟᱜ ᱦᱚᱲᱟᱜ ᱫᱤᱢᱟᱜᱽ ᱛᱮ, ᱮᱴᱟᱜ ᱦᱚᱲᱟᱜ ᱵᱩᱫᱽᱫᱷᱤ ᱛᱮ ᱱᱩᱠᱩ ᱠᱚ ᱪᱟᱞᱟᱜ ᱠᱟᱱᱟ᱾ ᱵᱩᱡᱷᱟᱹᱣ ᱫᱟᱯᱮ? ᱛᱚ ᱪᱚᱞᱚ ᱮᱱᱠᱷᱟᱱ ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛ ᱛᱮ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱧᱟᱯᱟᱢ ᱟᱵᱚᱱ ᱱᱮᱠᱥᱴ ᱫᱷᱟᱢᱟᱠᱟᱫᱟᱨ ᱵᱷᱤᱰᱤᱭᱳ ᱱᱤᱭᱮᱛᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾